ᱛᱚ ᱡᱚᱦᱟᱨ ᱜᱟᱛᱮ ᱠᱚ, ᱛᱮᱦᱮᱧᱟᱜ ᱞᱟᱭᱤᱵᱷ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱱᱚᱜᱼᱚᱭ ᱟᱨᱦᱚᱸ ᱞᱟᱭᱤᱵᱷ ᱤᱧ ᱦᱮᱡ ᱮᱱ ᱛᱟᱵᱚᱱᱟ᱾ ᱟᱨ ᱱᱤᱛᱚᱜ ᱤᱧ ᱧᱮᱞ ᱛᱟᱵᱚᱱᱟ ᱱᱟᱣᱟ ᱟᱯᱰᱮᱴ ᱪᱮᱫ ᱠᱚ ᱦᱮᱡ ᱠᱟᱱᱟ, ᱪᱮᱫ ᱵᱟᱝ, ᱚᱠᱚᱭ ᱠᱚ ᱞᱟᱦᱟᱜ ᱠᱟᱱᱟ, ᱚᱠᱚᱭ ᱵᱟᱝ᱾ ᱛᱚ ᱡᱚᱲᱟᱣ ᱛᱟᱦᱮᱱ ᱛᱟᱵᱚᱱ ᱯᱮ ᱦᱟᱸᱜ᱾ ᱟᱨ ᱛᱷᱚᱲᱟ ᱢᱟᱸᱫᱟ ᱧᱚᱜ ᱦᱩᱭᱩᱜ ᱠᱟᱱᱟ, ᱚᱱᱟ ᱤᱭᱠᱟᱹᱛᱮ ᱫᱤᱠᱠᱟᱛ ᱧᱚᱜ, ᱴᱷᱤᱠ ᱜᱮᱭᱟ᱾ ᱚᱱᱟ ᱠᱚᱫᱚ ᱟᱞᱚᱵᱚᱱ ᱫᱷᱮᱭᱟᱱᱟᱜ ᱡᱮᱢᱚᱱ᱾ ᱛᱚ ᱱᱚᱜᱼᱚᱭ ᱨᱤᱯᱷᱨᱮᱥ ᱠᱮᱫ ᱛᱟᱵᱚᱱᱟ, ᱟᱫᱚ ᱨᱤᱯᱷᱨᱮᱥ ᱠᱟᱛᱮ ᱵᱚᱱ ᱧᱮᱞᱟ ᱚᱠᱚᱭᱴᱟᱜ ᱠᱚ ᱞᱟᱦᱟᱜ ᱠᱟᱱᱟ, ᱚᱠᱚᱭᱴᱟᱜ ᱵᱟᱝ᱾ ᱛᱚ ᱧᱮᱞ ᱫᱟᱲᱮᱭᱟᱜ ᱵᱚᱱ ᱱᱤᱛᱚᱜ ᱫᱚ ᱮᱦᱚᱵ ᱠᱷᱚᱱ ᱧᱮᱞᱮᱫ ᱛᱟᱵᱚᱱᱟ, ᱡᱟᱦᱟᱸ ᱫᱚ ᱵᱟᱜᱽᱢᱟᱨᱟ ᱠᱷᱚᱡ, ᱴᱷᱤᱠ ᱜᱮᱭᱟ᱾ ᱛᱚ ᱵᱟᱜᱽᱢᱟᱨᱟ ᱠᱷᱚᱡ ᱵᱚᱱ ᱧᱮᱞᱟ ᱮᱦᱚᱵ ᱫᱚ, ᱚᱱᱠᱟ ᱚᱱᱠᱟ ᱛᱮᱵᱚᱱ ᱯᱷᱮᱰ ᱪᱟᱞᱟᱜᱼᱟ ᱦᱟᱸᱜ᱾ ᱛᱚ ᱧᱮᱞ ᱫᱟᱲᱮᱭᱟᱜ ᱵᱚᱱ ᱥᱚᱛᱨᱩᱫᱷᱚᱱ ᱢᱟᱦᱟᱛᱚ ᱵᱤᱡᱮᱯᱤ ᱠᱟᱱᱟᱭ, ᱡᱚᱛᱚ ᱠᱷᱚᱱ ᱞᱟᱦᱟ ᱱᱩᱭ ᱜᱮ ᱢᱮᱱᱟᱭ ᱛᱟᱵᱚᱱᱟ, 45,878 ᱵᱷᱳᱴ ᱴᱳᱴᱟᱞ ᱮ ᱧᱟᱢ ᱠᱟᱫᱟ᱾ ᱟᱨ ᱡᱚᱞᱮᱥᱣᱚᱨ ᱢᱟᱦᱟᱛᱚ ᱫᱚ ᱧᱟᱢ ᱠᱟᱫ ᱛᱟᱵᱚᱱᱟ ᱤᱱᱰᱤᱭᱟᱱ ᱱᱮᱥᱱᱟᱞ ᱠᱚᱝᱜᱨᱮᱥ, ᱡᱟᱦᱟᱸ ᱫᱚ 39,376 ᱴᱳᱴᱟᱞ ᱵᱷᱳᱴ ᱮ ᱟᱹᱜᱩ ᱠᱟᱫᱟ᱾ ᱟᱨ ᱫᱤᱯᱚᱠ ᱠᱩᱢᱟᱨ ᱨᱟᱣᱟᱱᱤ, ᱩᱱᱤ ᱫᱚ 11,749 ᱵᱷᱳᱴ ᱮ ᱟᱹᱜᱩ ᱠᱟᱫ ᱛᱟᱵᱚᱱᱟ᱾ ᱛᱚ ᱱᱩᱭ ᱫᱚ ᱛᱟᱭᱚᱢ ᱜᱮᱭᱟᱭ, ᱡᱟᱦᱟᱸ ᱫᱚ ᱡᱷᱟᱲᱠᱷᱚᱸᱰ ᱞᱳᱠ ᱠᱨᱟᱱᱛᱤᱠᱟᱨᱤ ᱢᱳᱨᱪᱟ, ᱛᱚ ᱩᱱᱤ ᱫᱚ ᱠᱚᱢ ᱜᱮᱭᱟᱭ᱾ ᱟᱨ ᱵᱤᱡᱮᱯᱤ ᱫᱚ ᱡᱚᱛᱚ ᱠᱷᱚᱱ ᱡᱟᱹᱥᱛᱤ ᱢᱮᱱᱟᱭ ᱛᱟᱵᱚᱱᱟ᱾ ᱟᱨ ᱵᱟᱜᱚᱫᱟᱨ ᱠᱷᱚᱱ ᱵᱚᱱ ᱧᱮᱞ ᱞᱮᱜᱮ, ᱵᱟᱜᱚᱫᱟᱨ ᱨᱮᱫᱚ ᱢᱮᱱᱟᱭ ᱛᱟᱵᱚᱱᱟ ᱱᱟᱜᱮᱱᱫᱨᱚ ᱢᱟᱦᱟᱛᱚ, ᱡᱟᱦᱟᱸ ᱫᱚ ᱵᱤᱡᱮᱯᱤ ᱠᱟᱱᱟᱭ, ᱡᱟᱦᱟᱸ ᱫᱚ ᱟᱹᱜᱩ ᱟᱠᱟᱫ ᱛᱟᱵᱚᱱᱟ ᱴᱳᱴᱟᱞ 40,933 ᱵᱷᱳᱴ᱾ ᱟᱨ ᱵᱤᱱᱳᱫ ᱠᱩᱢᱟᱨ ᱥᱤᱝ ᱫᱚ ᱟᱹᱜᱩ ᱟᱠᱟᱫ ᱛᱟᱵᱚᱱᱟ ᱥᱤᱯᱤᱟᱭ ᱠᱷᱚᱱ, ᱡᱟᱦᱟᱸ ᱫᱚ 29,227 ᱴᱳᱴᱟᱞ ᱵᱷᱳᱴ ᱮ ᱟᱹᱜᱩ ᱠᱟᱫᱟ᱾ ᱟᱨ ᱢᱳ ᱥᱟᱞᱤᱢ ᱫᱚ ᱟᱹᱜᱩ ᱠᱟᱫ ᱛᱟᱵᱚᱱᱟ ᱡᱟᱦᱟᱸ ᱫᱚ 2,281᱾ ᱛᱚ ᱱᱤᱛᱚᱜ ᱫᱚ ᱦᱟᱸᱜ ᱟᱹᱰᱤ ᱡᱳᱨ ᱛᱮ ᱞᱟᱦᱟᱜ ᱠᱟᱱ ᱛᱟᱵᱚᱱᱟ ᱵᱤᱡᱮᱯᱤ ᱜᱮ, ᱡᱟᱦᱟᱸ ᱫᱚ ᱱᱚᱜᱼᱚᱭ ᱵᱟᱨᱭᱟ ᱥᱤᱴ ᱠᱚ ᱧᱮᱞ ᱫᱟᱲᱮᱭᱟᱜᱼᱟ, ᱵᱤᱡᱮᱯᱤ ᱜᱮ ᱡᱟᱹᱥᱛᱤ ᱞᱟᱦᱟᱜ ᱠᱟᱱᱟ᱾ ᱟᱨ ᱵᱟᱨᱦᱟᱜᱚᱰᱟ, ᱱᱚᱸᱰᱮ ᱠᱷᱚᱱ ᱵᱚᱱ ᱧᱮᱞ ᱞᱮᱠᱷᱟᱱ ᱫᱚ ᱥᱟᱢᱤᱢ ᱠᱩᱢᱟᱨ ᱢᱚᱦᱚᱱᱛᱤ, ᱡᱟᱦᱟᱸ ᱫᱚ ᱡᱚᱛᱚ ᱠᱷᱚᱡ ᱡᱟᱹᱥᱛᱤ ᱟᱹᱜᱩ ᱠᱟᱜ ᱛᱟᱵᱚᱱᱟ, 44,566 ᱵᱷᱳᱴ᱾ ᱟᱨ ᱞᱟᱦᱟ ᱜᱮ ᱛᱟᱵᱚᱱᱟ ᱟᱨ ᱫᱤᱱᱮᱥᱟᱱᱚᱱᱫ ᱜᱳᱥᱣᱟᱢᱤ, ᱡᱟᱦᱟᱸ ᱫᱚ 29,937 ᱵᱷᱳᱴ ᱛᱮ ᱛᱟᱭᱚᱢ ᱜᱮ ᱛᱟᱵᱚᱱᱟ᱾ ᱟᱨ ᱵᱚᱱ ᱧᱮᱞ ᱞᱮᱜᱮ ᱵᱟᱨᱦᱮᱴ ᱠᱷᱚᱡ, ᱵᱟᱨᱦᱮᱴ ᱠᱷᱚᱡ ᱦᱮᱢᱚᱱᱛ ᱥᱚᱨᱮᱱ ᱢᱮᱱᱟᱭ ᱛᱟᱵᱚᱱᱟ, ᱡᱟᱦᱟᱸ ᱫᱚ 32,484 ᱵᱷᱳᱴ ᱛᱮ ᱞᱟᱦᱟ ᱜᱮᱭᱟ᱾ ᱟᱨ ᱜᱟᱢᱞᱤᱭᱟᱢ ᱦᱮᱢᱵᱨᱚᱢ, ᱡᱟᱦᱟᱸ ᱫᱚ ᱵᱤᱡᱮᱯᱤ ᱥᱮᱫ ᱠᱷᱚᱡ ᱛᱤᱸᱜᱩ ᱠᱟᱱᱟ, ᱩᱱᱤ ᱫᱚ 15,137 ᱵᱷᱳᱴ ᱛᱮ ᱤᱱᱟᱹᱜ ᱮ ᱴᱳᱴᱟᱞ ᱟᱹᱜᱩ ᱠᱟᱫᱟ᱾ ᱛᱚ ᱦᱮᱢᱚᱱᱛ ᱥᱚᱨᱮᱱ ᱫᱚ ᱡᱮᱮᱢᱮᱢ ᱯᱟᱨᱴᱤ ᱥᱮᱫ ᱠᱷᱚᱡ ᱫᱚ 32,484 ᱴᱳᱴᱟᱞ ᱵᱷᱳᱴ ᱟᱹᱜᱩ ᱠᱟᱫᱟ, ᱟᱨ ᱜᱟᱢᱞᱤᱭᱟᱱ ᱦᱮᱢᱵᱨᱚᱢ ᱫᱚ 15,137 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱛᱚ ᱱᱤᱭᱟᱹ ᱫᱚ ᱵᱟᱨᱦᱮᱴ ᱥᱮᱫ ᱨᱮᱱᱟᱜ ᱠᱟᱱᱟ᱾ ᱟᱨ ᱵᱟᱨᱦᱮᱴ ᱠᱷᱚᱡ ᱵᱚᱱ ᱧᱮᱞ ᱞᱮᱜᱮ ᱵᱟᱨᱦᱤ ᱠᱷᱚᱡ᱾ ᱛᱚ ᱵᱟᱨᱦᱤ ᱨᱮᱫᱚ ᱢᱚᱱᱳᱡᱽ ᱠᱩᱢᱟᱨ ᱭᱟᱫᱚᱵ, ᱡᱟᱦᱟᱸ ᱫᱚ ᱵᱤᱡᱮᱯᱤ ᱥᱮᱫ ᱠᱷᱚᱡ ᱛᱤᱸᱜᱩ ᱠᱟᱱᱟ, ᱡᱟᱦᱟᱸ ᱫᱚ 40,440 ᱴᱳᱴᱟᱞ ᱵᱷᱳᱴ ᱟᱹᱜᱩ ᱠᱟᱫᱟ᱾ ᱟᱨ ᱟᱨᱩᱱ ᱥᱟᱦᱩ ᱫᱚ ᱴᱳᱴᱟᱞ ᱟᱹᱜᱩ ᱠᱟᱫ ᱛᱟᱵᱚᱱᱟ 23,336 ᱴᱳᱴᱟᱞ ᱵᱷᱳᱴ ᱟᱹᱜᱩ ᱠᱟᱫᱟ᱾ ᱚᱱᱟ ᱫᱚ ᱛᱟᱭᱚᱢ ᱜᱮ ᱛᱟᱵᱚᱱᱟᱭ᱾ ᱟᱨ ᱠᱨᱤᱥᱱᱟ ᱠᱩᱢᱟᱨ ᱭᱟᱫᱚᱵ ᱫᱚ 1,088 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱵᱟᱲᱠᱟ ᱜᱟᱶ ᱠᱷᱚᱡ ᱵᱚᱱ ᱧᱮᱞ ᱞᱮᱜᱮ, ᱵᱟᱲᱠᱟ ᱜᱟᱶ ᱠᱷᱚᱡ ᱢᱮᱱᱟᱭᱟ ᱨᱳᱥᱚᱱ ᱞᱟᱞ ᱪᱳᱣᱫᱷᱩᱨᱤ, ᱡᱟᱦᱟᱸ ᱫᱚ ᱵᱤᱡᱮᱯᱤ ᱠᱷᱚᱡ ᱠᱟᱱᱟᱭ, ᱟᱨ ᱴᱳᱴᱟᱞ ᱟᱹᱜᱩ ᱟᱠᱟᱫ ᱛᱟᱵᱚᱱᱟ 51,390 ᱴᱤ, ᱟᱨ ᱟᱢᱵᱟ ᱯᱨᱚᱥᱟᱫᱽ ᱫᱚ ᱟᱹᱜᱩ ᱟᱠᱟᱫ ᱛᱟᱵᱚᱱᱟ 28,335 ᱴᱤ᱾ ᱟᱨ ᱱᱚᱰᱮ ᱛᱤᱸᱜᱩ ᱛᱟᱭᱚᱢ ᱠᱟᱱᱟᱭ ᱡᱟᱦᱟᱸ ᱫᱚ ᱵᱟᱞᱮᱥᱣᱚᱨ ᱠᱩᱢᱟᱨ ᱫᱚ 18,059 ᱴᱳᱴᱟᱞ ᱵᱷᱳᱴ ᱮ ᱟᱹᱜᱩ ᱞᱮᱫᱟ᱾ ᱛᱚ ᱱᱩᱭ ᱦᱚᱸ ᱟᱹᱰᱤ ᱡᱳᱨᱥᱳᱨ ᱛᱮ ᱱᱚᱜᱼᱚᱭ ᱱᱟᱣᱟ ᱱᱟᱣᱟᱭ ᱛᱤᱸᱜᱩ ᱟᱠᱟᱱ ᱛᱟᱦᱮᱸ, ᱱᱚᱜᱼᱚᱭ ᱟᱹᱰᱤ ᱡᱳᱨ ᱜᱮ ᱡᱳᱨ ᱠᱟᱫ ᱛᱟᱦᱮᱱᱟ᱾ ᱟᱨ ᱵᱟᱨᱟ ᱠᱟᱴᱷᱟ ᱨᱮᱵᱚᱱ ᱧᱮᱞ ᱞᱮᱜᱮ, ᱛᱚ ᱵᱟᱨᱟ ᱠᱟᱴᱷᱟ ᱨᱮᱫᱚ ᱢᱮᱱᱟᱭ ᱛᱟᱵᱚᱱᱟ ᱡᱟᱱᱠᱤ ᱯᱨᱚᱥᱟᱫᱽ ᱭᱟᱫᱚᱵ, ᱡᱟᱦᱟᱸ ᱫᱚ ᱡᱮᱮᱢᱮᱢ ᱠᱟᱱᱟᱭ᱾ ᱛᱚ ᱩᱱᱤ 37,350 ᱵᱷᱳᱴ ᱮ ᱟᱹᱜᱩ ᱠᱟᱫᱟ᱾ ᱟᱨ ᱚᱢᱤᱛ ᱠᱩᱢᱟᱨ ᱭᱟᱫᱚᱵ ᱟᱹᱜᱩ ᱠᱟᱫᱟ 28,892 ᱴᱳᱴᱟᱞ ᱟᱹᱜᱩ ᱠᱟᱫᱟ᱾ ᱡᱟᱦᱟᱸ ᱫᱚ ᱵᱤᱡᱮᱯᱤ ᱫᱚ ᱛᱟᱭᱚᱢ ᱜᱮᱭᱟ ᱟᱨ ᱡᱮᱮᱢᱮᱢ ᱫᱚᱭ ᱞᱟᱦᱟ ᱜᱮᱭᱟ᱾ ᱛᱚ ᱱᱤᱭᱟᱹ ᱫᱚ ᱵᱟᱨᱟᱠᱟᱴᱟ ᱵᱤᱫᱷᱟᱱ ᱥᱚᱵᱷᱟ ᱠᱷᱚᱡ ᱠᱟᱱᱟ, ᱟᱨ ᱚᱱᱟ ᱥᱤᱴ ᱠᱷᱚᱡ ᱠᱟᱱᱟ᱾ ᱟᱨ ᱵᱮᱨᱢᱚ ᱠᱷᱚᱡ ᱵᱚᱱ ᱧᱮᱞ ᱞᱮᱠᱷᱟᱡ ᱫᱚ ᱠᱩᱢᱟᱨ ᱡᱚᱭ ᱢᱚᱝᱜᱚᱞ ᱥᱤᱝ, ᱚᱱᱩᱯ ᱥᱤᱝ, ᱡᱟᱦᱟᱸᱭ ᱫᱚᱠᱚ ᱢᱮᱛᱟᱭ ᱠᱟᱱᱟ INC ᱠᱷᱚᱡ, ᱡᱟᱦᱟᱸ ᱫᱚ 57,512 ᱴᱳᱴᱟᱞ ᱵᱷᱳᱴ ᱟᱹᱜᱩ ᱠᱟᱫᱟ᱾ ᱟᱨ ᱨᱚᱵᱤᱱᱫᱨᱚ ᱠᱩᱢᱟᱨ ᱯᱟᱱᱰᱮ ᱫᱚ BJP ᱥᱮᱫ ᱠᱷᱚᱱ ᱠᱟᱱᱟ, ᱡᱟᱦᱟᱸ ᱫᱚ 42,609 ᱵᱷᱳᱴ ᱴᱳᱴᱟᱞ ᱟᱹᱜᱩ ᱠᱟᱫᱟ᱾ ᱟᱨ ᱡᱚᱭᱨᱟᱢ ᱠᱩᱢᱟᱨ ᱢᱟᱦᱟᱛᱚᱭ ᱛᱤᱸᱜᱩ ᱞᱮᱱᱟ, ᱡᱟᱦᱟᱸ ᱫᱚ ᱩᱱᱤ ᱫᱚ 32,633 ᱴᱳᱴᱟᱞ ᱵᱷᱳᱴ ᱮ ᱟᱹᱜᱩ ᱞᱮᱫ ᱛᱟᱵᱚᱱᱟ᱾ ᱛᱚ ᱱᱤᱭᱟᱹ ᱦᱚᱸ ᱡᱟᱦᱟᱸ ᱧᱮᱞᱚᱜ ᱠᱟᱱᱟ ᱤᱱᱰᱤᱭᱟᱱ ᱱᱮᱥᱱᱟᱞ ᱠᱚᱝᱜᱨᱮᱥ, ᱩᱱᱤ ᱫᱚ ᱞᱟᱦᱟᱣ ᱟᱠᱟᱱ ᱛᱟᱵᱚᱱᱟᱭ, ᱟᱨ ᱵᱟᱫ ᱵᱟᱹᱠᱤ ᱱᱩᱠᱤᱱ BJP ᱟᱨ JLKM ᱫᱚ ᱠᱤᱱ ᱛᱟᱭᱚᱢ ᱠᱟᱱᱟ᱾ ᱟᱨ ᱞᱟᱹᱭ ᱛᱟᱵᱚᱱ ᱯᱮ ᱚᱠᱟ ᱠᱷᱚᱱ ᱧᱮᱞ ᱚᱠᱟ ᱠᱚ ᱵᱟᱝ᱾ ᱟᱪᱪᱷᱟ, ᱱᱤᱭᱟᱹ ᱛᱤᱱᱟᱹᱜ ᱥᱤᱴ ᱨᱮᱱᱟᱜ ᱡᱚᱛᱚ ᱜᱮᱵᱚᱱ ᱧᱮᱞ ᱯᱩᱨᱟᱹᱣ ᱠᱟᱜ ᱜᱮᱭᱟ᱾ ᱟᱪᱪᱷᱟ, ᱵᱷᱚᱵᱚᱱᱟᱛᱷᱯᱩᱨ, ᱡᱟᱦᱟᱸ ᱫᱚ ᱵᱷᱚᱵᱚᱱᱟᱛᱷᱯᱩᱨ ᱠᱷᱚᱱ ᱠᱟᱱᱟ ᱟᱱᱚᱱᱫ ᱯᱨᱚᱛᱟᱯ ᱫᱮᱵ, ᱡᱷᱟᱲᱠᱷᱚᱸᱰ ᱢᱩᱠᱛᱤ ᱢᱳᱨᱪᱟ ᱠᱚ ᱛᱤᱸᱜᱩ ᱟᱠᱟᱱᱟ, ᱡᱟᱦᱟᱸ ᱫᱚ 52,728 ᱴᱳᱴᱟᱞ ᱵᱷᱳᱴ ᱟᱹᱜᱩ ᱞᱮᱫᱟ᱾ ᱟᱨ ᱩᱱᱤ ᱫᱚ ᱞᱟᱦᱟᱣ ᱠᱟᱱᱟ᱾ ᱟᱨ ᱵᱷᱟᱱᱩ ᱯᱨᱚᱛᱟᱯ ᱥᱟᱦᱤ ᱫᱚᱭ ᱛᱟᱭᱚᱢ ᱠᱟᱱᱟ, 49,327 ᱵᱷᱳᱴ ᱴᱳᱴᱟᱞ ᱟᱹᱜᱩ ᱠᱟᱫᱟ᱾ ᱟᱨ ᱯᱚᱝᱠᱚᱡᱽ ᱠᱩᱢᱟᱨ, ᱡᱟᱦᱟᱸ ᱫᱚ BSP ᱠᱟᱱᱟᱭ, ᱩᱱᱤ ᱫᱚ 1716 ᱴᱳᱴᱟᱞ ᱵᱷᱳᱴ ᱮ ᱟᱹᱜᱩ ᱠᱟᱫᱟᱭ᱾ ᱟᱨ ᱵᱤᱥᱨᱟᱢᱯᱩᱨ ᱥᱮᱫ ᱠᱷᱚᱱ ᱵᱚᱱ ᱧᱮᱞ ᱞᱮᱠᱷᱟᱡ ᱫᱚ ᱱᱚᱨᱮᱥ ᱯᱨᱚᱥᱟᱫᱽ ᱥᱤᱝ, ᱡᱟᱦᱟᱸ ᱫᱚ RJD ᱥᱮᱫ ᱠᱷᱚᱱ ᱛᱤᱸᱜᱩ ᱠᱟᱱᱟᱭ, ᱡᱟᱦᱟᱸ ᱴᱳᱴᱟᱞ ᱵᱷᱳᱴ ᱟᱹᱜᱩ ᱠᱟᱫᱟ 40,938 ᱴᱤ᱾ ᱟᱨ ᱨᱟᱢᱪᱚᱸᱫᱽᱨᱚ ᱪᱚᱸᱫᱽᱨᱚᱵᱚᱝᱥᱤ, ᱡᱟᱦᱟᱸ ᱫᱚ BJP ᱥᱮᱫ ᱠᱷᱚᱱ ᱛᱤᱸᱜᱩ ᱠᱟᱱᱟ, ᱩᱱᱤ ᱫᱚ 31,534 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱱᱤᱛᱚᱜ ᱫᱚ ᱟᱵᱚ ᱡᱟᱦᱟᱸ ᱟᱵᱚ ᱥᱟᱱᱛᱟᱞ ᱯᱟᱨᱜᱟᱱᱟ ᱠᱟᱱᱟ, ᱚᱸᱰᱮ ᱠᱷᱚᱱ ᱜᱮᱧ ᱧᱮᱞᱮᱫ ᱛᱟᱵᱚᱱᱟ, ᱡᱟᱦᱟᱸ ᱫᱚ ᱫᱮᱣᱜᱷᱚᱨ ᱠᱷᱚᱱ ᱤᱧ ᱥᱴᱟᱨᱴ ᱮᱫ ᱠᱟᱱ ᱛᱟᱵᱚᱱᱟ᱾ ᱛᱚ ᱫᱮᱣᱜᱷᱚᱨ ᱥᱮ ᱥᱟᱱᱛᱟᱞ ᱯᱟᱨᱜᱟᱱᱟ ᱦᱚᱸ, ᱢᱟᱱᱮ ᱵᱤᱱᱟᱹ ᱥᱟᱱᱛᱟᱞ ᱯᱟᱨᱜᱟᱱᱟ ᱥᱮ ᱥᱟᱱᱛᱟᱞ ᱯᱟᱨᱜᱟᱱᱟ ᱡᱚᱛᱚ ᱢᱮᱥᱟᱞ ᱜᱮᱭᱟ ᱦᱟᱸᱜ᱾ ᱚᱱᱟ ᱞᱤᱥᱴ ᱨᱮ ᱛᱤᱱᱟᱹᱜ ᱢᱮᱱᱟᱜᱼᱟ ᱡᱚᱛᱚᱧ ᱧᱮᱞᱮᱫ ᱠᱟᱱ ᱛᱟᱵᱚᱱᱟ, ᱴᱷᱤᱠ ᱜᱮᱭᱟ᱾ ᱛᱚ ᱡᱟᱦᱟᱸ ᱯᱟᱨᱵᱮᱥ ᱯᱟᱥᱣᱟᱱ ᱢᱮᱱᱟᱭᱟ, ᱥᱩᱨᱮᱥ ᱯᱟᱥᱣᱟᱱ, ᱛᱚ ᱩᱱᱤ ᱴᱳᱴᱟᱞ ᱟᱹᱜᱩ ᱠᱟᱫᱟ 54,898 ᱴᱳᱴᱟᱞ ᱟᱹᱜᱩ ᱠᱟᱫᱟ᱾ ᱟᱨ ᱱᱟᱨᱟᱭᱚᱱ ᱫᱟᱥ, ᱡᱟᱦᱟᱸ ᱫᱚ BJP ᱠᱷᱚᱱ ᱛᱤᱸᱜᱩ ᱠᱟᱱ, ᱩᱱᱤ ᱫᱚ 31,558 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱟᱨ ᱡᱟᱦᱟᱸᱭ ᱟᱝᱨᱮᱡᱽ ᱫᱟᱥ, ᱡᱟᱦᱟᱸ ᱫᱚ JLKM ᱠᱷᱚᱱ ᱛᱤᱸᱜᱩ ᱟᱠᱟᱱ, ᱩᱱᱤ ᱫᱚ 1103 ᱴᱤ ᱴᱳᱴᱟᱞ ᱵᱷᱳᱴ ᱮ ᱧᱟᱢ ᱟᱠᱟᱫ ᱛᱟᱵᱚᱱᱟ᱾ ᱛᱚ ᱱᱤᱛᱚᱜ ᱦᱟᱸᱜ ᱢᱟᱛᱫᱟᱱ ᱢᱟᱱᱮ ᱞᱮᱠᱷᱟ ᱪᱟᱞᱟᱜ ᱠᱟᱱ ᱜᱮᱭᱟ ᱦᱟᱸᱜ, ᱟᱨ ᱧᱮᱞᱮᱫ ᱠᱟᱱ ᱜᱮᱭᱟ ᱚᱠᱚᱭᱴᱟᱜ ᱠᱚ ᱞᱟᱦᱟᱜ ᱠᱟᱱᱟ ᱚᱠᱚᱭᱴᱟᱜ ᱵᱟᱝ᱾ ᱛᱚ ᱱᱤᱛᱚᱜ ᱫᱩᱢᱠᱟ ᱨᱮᱵᱚᱱ ᱧᱮᱞ ᱞᱮᱜᱮ᱾ ᱛᱚ ᱫᱩᱢᱠᱟ ᱨᱮ ᱢᱟᱱᱮ ᱵᱚᱥᱚᱱᱛ ᱥᱚᱨᱮᱱ, ᱡᱟᱦᱟᱸ ᱫᱚ ᱵᱚᱥᱚᱱᱛ ᱥᱚᱨᱮᱱ ᱵᱚᱱ ᱵᱟᱲᱟᱭ ᱜᱮᱭᱟ, ᱟᱹᱰᱤ ᱛᱟᱭᱚᱢ ᱨᱮ ᱛᱟᱦᱮᱸ ᱠᱟᱱᱟ, ᱟᱨ ᱱᱤᱛᱚᱜ ᱫᱚᱭ ᱞᱟᱦᱟᱭᱮᱱᱟ, ᱡᱟᱦᱟᱸ ᱫᱚ 46,112 ᱴᱳᱴᱟᱞ ᱵᱷᱳᱴ ᱛᱮᱭ ᱞᱟᱦᱟ ᱜᱮᱭᱟ᱾ ᱟᱨ ᱥᱩᱱᱤᱞ ᱥᱚᱨᱮᱱ ᱫᱚᱭ ᱛᱟᱭᱚᱢ ᱜᱮᱭᱟ, ᱡᱟᱦᱟᱸ ᱫᱚ 42,764 ᱴᱳᱴᱟᱞ ᱵᱷᱳᱴ ᱮ ᱟᱹᱜᱩ ᱟᱠᱟᱫᱟ᱾ ᱟᱨ ᱵᱟᱵᱩᱨᱟᱢ ᱢᱩᱨᱢᱩ ᱫᱚ 436 ᱴᱳᱴᱟᱞ ᱵᱷᱳᱴ ᱮ ᱟᱹᱜᱩ ᱟᱠᱟᱫ ᱛᱟᱦᱮᱱᱟ᱾ ᱛᱚ ᱫᱩᱢᱠᱟ ᱵᱚᱱ ᱧᱮᱞ ᱠᱮᱫᱟ᱾ ᱱᱤᱛᱚᱜ ᱫᱚ ᱜᱤᱨᱤᱰᱤ ᱵᱚᱱ ᱧᱮᱞ ᱞᱮᱜᱟ ᱞᱮᱜᱮ᱾ ᱛᱚ ᱜᱤᱨᱤᱰᱤ ᱱᱤᱨᱵᱷᱚᱭ ᱠᱩᱢᱟᱨ ᱥᱟᱦᱟᱵᱟᱫᱤ, ᱡᱟᱦᱟᱸ ᱫᱚ ᱵᱤᱡᱮᱯᱤ ᱥᱮᱫ ᱠᱷᱚᱱ ᱛᱤᱸᱜᱩ ᱞᱮᱱᱟᱭ, ᱡᱟᱦᱟᱸ ᱫᱚ 38,267 ᱴᱳᱴᱟᱞ ᱵᱷᱳᱴ ᱮ ᱟᱹᱜᱩ ᱠᱟᱫᱟ᱾ ᱟᱨ ᱥᱩᱫᱤᱣ ᱠᱩᱢᱟᱨ, ᱡᱟᱦᱟᱸ ᱫᱚ ᱡᱮᱮᱢᱮᱢ ᱠᱷᱚᱱ ᱛᱤᱸᱜᱩ ᱞᱮᱱᱟ, ᱩᱱᱤ ᱫᱚ 30,307 ᱴᱤ ᱴᱳᱴᱟᱞ ᱵᱷᱳᱴ ᱮ ᱟᱹᱜᱩ ᱞᱮᱫᱟ᱾ ᱟᱨ ᱱᱚᱵᱤᱱ ᱟᱱᱚᱱᱫ ᱫᱚ 1,398 ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱟᱨ ᱜᱳᱰᱰᱟ ᱠᱷᱚᱱ ᱵᱚᱱ ᱧᱮᱞ ᱞᱮᱠᱷᱟᱱ ᱥᱚᱧᱡᱚᱭ ᱯᱨᱚᱥᱟᱫᱽ ᱭᱟᱫᱚᱵ ᱠᱟᱱᱟᱭ, ᱡᱟᱦᱟᱸ ᱫᱚ ᱟᱨᱡᱮᱰᱤ ᱠᱷᱚᱱ ᱛᱤᱸᱜᱩ ᱞᱮᱱᱟᱭ, ᱡᱟᱦᱟᱸ ᱫᱚ 56,458 ᱴᱳᱴᱟᱞ ᱵᱷᱳᱴ ᱟᱹᱜᱩ ᱠᱟᱫᱟ᱾ ᱟᱨ ᱚᱢᱤᱛ ᱠᱩᱢᱟᱨ ᱢᱚᱱᱰᱚᱞ ᱫᱚ 32,269 ᱴᱳᱴᱟᱞ ᱵᱷᱳᱴ ᱮ ᱟᱹᱜᱩ ᱠᱟᱫᱟ᱾ ᱟᱨ ᱯᱚᱨᱤᱢᱚᱞ ᱠᱩᱢᱟᱨ ᱴᱷᱟᱠᱩᱨ ᱫᱚ 2,601 ᱴᱤ ᱴᱳᱴᱟᱞ ᱵᱷᱳᱴ ᱮ ᱟᱹᱜᱩ ᱟᱠᱟᱫ ᱛᱟᱵᱚᱱᱟ᱾ ᱜᱩᱢᱤᱭᱟ ᱠᱷᱚᱱ ᱵᱚᱱ ᱧᱮᱞ ᱞᱮᱠᱷᱟᱱ ᱫᱚ ᱭᱳᱜᱮᱱᱫᱨᱚ ᱯᱨᱚᱥᱟᱫᱽ, ᱡᱟᱦᱟᱸ ᱫᱚ ᱡᱮᱮᱢᱮᱢ ᱯᱟᱨᱴᱤ ᱥᱮᱫ ᱠᱷᱚᱱ ᱛᱤᱸᱜᱩ ᱠᱟᱱᱟᱭ, ᱡᱟᱦᱟᱸ ᱫᱚ 74,385 ᱴᱳᱴᱟᱞ ᱵᱷᱳᱴ ᱟᱹᱜᱩ ᱠᱟᱫᱟ᱾ ᱵᱟᱵᱟ, ᱟᱹᱰᱤ ᱰᱷᱮᱨ ᱟᱹᱜᱩ ᱠᱟᱫᱟ᱾ ᱟᱨ ᱞᱚᱵᱚᱱᱫᱚᱨ ᱢᱟᱦᱟᱛᱚ ᱫᱚ ᱢᱟᱛᱨᱚ 41,413 ᱴᱳᱴᱟᱞ ᱵᱷᱳᱴ ᱜᱮ ᱟᱹᱜᱩ ᱫᱟᱲᱮᱭᱟᱫᱟ᱾ ᱟᱨ ᱯᱩᱡᱟ ᱠᱩᱢᱟᱨᱤ ᱫᱚ ᱡᱟᱦᱟᱸ ᱫᱚ 39,050 ᱴᱤ ᱴᱳᱴᱟᱞ ᱵᱷᱳᱴ ᱮ ᱟᱹᱜᱩ ᱠᱟᱫᱟ᱾ ᱛᱚ ᱱᱚᱰᱮ ᱫᱚ ᱟᱹᱰᱤ ᱰᱷᱮᱨ ᱩᱢᱤᱫᱣᱟᱨ ᱠᱚ ᱛᱟᱦᱮᱸ ᱠᱟᱱᱟ, ᱚᱱᱟ ᱤᱭᱠᱟᱹᱛᱮ ᱧᱮᱞ ᱫᱟᱲᱮᱭᱟᱜ ᱵᱚᱱ ᱟᱹᱰᱤ ᱞᱟᱹᱴᱩ ᱥᱚᱝᱠᱷᱟ ᱨᱮᱠᱚ ᱞᱟᱦᱟ ᱟᱠᱟᱱ ᱛᱟᱵᱚᱱᱟ᱾ ᱛᱚ ᱜᱩᱢᱤᱭᱟ ᱨᱮ ᱧᱮᱞ ᱠᱮᱫᱟ ᱵᱚᱱ᱾ ᱦᱟᱡᱟᱨᱤᱵᱟᱜᱽ ᱨᱮᱭᱟᱜ ᱵᱚᱱ ᱧᱮᱞ ᱞᱮᱠᱷᱟᱱ ᱦᱟᱡᱟᱨᱤᱵᱟᱜᱽ ᱨᱮ ᱢᱮᱱᱟᱭᱟ ᱚᱠᱚᱭ? ᱯᱨᱚᱫᱤᱯ ᱯᱨᱚᱥᱟᱫᱽ, ᱡᱟᱦᱟᱸ ᱫᱚ ᱵᱤᱡᱮᱯᱤ ᱡᱚᱛᱚ ᱠᱷᱚᱱ ᱞᱟᱦᱟ ᱟᱠᱟᱱᱟ, 50,018 ᱴᱤ ᱴᱳᱴᱟᱞ ᱵᱷᱳᱴ ᱮ ᱧᱟᱢ ᱠᱟᱫᱟ᱾ ᱟᱨ ᱢᱩᱱᱱᱟ ᱥᱤᱝ ᱫᱚ ᱢᱮᱱᱟᱭ ᱛᱟᱵᱚᱱᱟ 40,980 ᱴᱳᱴᱟᱞ ᱵᱷᱳᱴ᱾ ᱟᱨ ᱩᱫᱚᱭ ᱠᱩᱢᱟᱨ ᱢᱮᱦᱛᱟ ᱫᱚ 60,458 ᱴᱳᱴᱟᱞ ᱵᱷᱳᱴ ᱮ ᱧᱟᱢ ᱟᱠᱟᱫ ᱛᱟᱵᱚᱱᱟ᱾ ᱱᱤᱛ ᱫᱷᱟᱹᱨᱤᱡ ᱛᱮ ᱵᱟᱲᱟᱭ ᱠᱟᱱᱟ᱾ ᱡᱟᱢᱟ ᱠᱷᱚᱱ ᱵᱚᱱ ᱧᱮᱞ ᱞᱮᱜᱮ᱾ ᱛᱚ ᱡᱟᱢᱟ ᱨᱮ ᱥᱩᱨᱮᱥ ᱢᱩᱨᱢᱩ ᱵᱤᱡᱮᱯᱤ ᱡᱚᱛᱚ ᱠᱷᱚᱱ ᱞᱟᱦᱟ ᱨᱮ ᱢᱮᱱᱟᱭᱟ ᱱᱤᱛᱚᱜ᱾ ᱟᱨ ᱞᱩᱭᱤᱥ ᱢᱟᱨᱟᱱᱰᱤ 23,727 ᱟᱹᱜᱩ ᱠᱟᱫᱟ ᱟᱨ ᱦᱟᱹᱱᱤ ᱫᱚ 25,004 ᱴᱤ ᱟᱹᱜᱩ ᱠᱟᱫᱟ᱾ ᱛᱚ ᱱᱤᱛᱚᱜ ᱞᱟᱦᱟᱜ ᱠᱟᱱᱟᱭ, ᱠᱷᱟᱱᱮ ᱦᱟᱹᱱᱤ ᱛᱟᱭᱚᱢᱚᱜ ᱠᱟᱱᱟ, ᱠᱷᱟᱱᱮ ᱞᱟᱦᱟᱜ ᱠᱟᱱᱟ, ᱱᱩᱠᱤᱱ ᱛᱟᱞᱟ ᱨᱮᱫᱚ ᱱᱤᱭᱟᱹ ᱜᱮ ᱪᱟᱞᱟᱜ ᱠᱟᱱᱟ᱾ ᱛᱚ ᱦᱟᱸᱜ ᱯᱷᱟᱭᱱᱮᱞ ᱟᱹᱣᱨᱤ ᱵᱩᱡᱷᱟᱹᱜᱼᱟ ᱦᱟᱸᱜ ᱚᱠᱚᱭ ᱠᱤᱱ ᱞᱟᱦᱟᱜ ᱠᱟᱱᱟ ᱚᱠᱚᱭ ᱵᱟᱝ᱾ ᱛᱚ ᱡᱟᱢᱟ ᱠᱷᱚᱱ ᱵᱚᱱ ᱧᱮᱞ ᱠᱮᱫᱟ, ᱱᱚᱛᱮ ᱡᱟᱨᱢᱩᱱᱰᱤ ᱠᱷᱚᱱ ᱵᱚᱱ ᱧᱮᱞ ᱞᱮᱜᱮ᱾ ᱡᱟᱨᱢᱩᱱᱰᱤ ᱨᱮ ᱫᱮᱵᱮᱱᱫᱨᱚ ᱠᱩᱸᱣᱟᱨ, ᱡᱟᱦᱟᱸ ᱫᱚ ᱵᱤᱡᱮᱯᱤ ᱠᱷᱚᱱ ᱛᱤᱸᱜᱩ ᱠᱟᱱᱟ, 38,875 ᱴᱳᱴᱟᱞ ᱟᱹᱜᱩ ᱠᱟᱫᱟ᱾ ᱟᱨ ᱵᱟᱫᱚᱞ ᱫᱚ ᱟᱹᱜᱩ ᱠᱟᱫᱟ 23,035 ᱴᱤ᱾ ᱟᱨ ᱨᱟᱡᱤᱵ ᱠᱩᱢᱟᱨ ᱫᱚ ᱟᱹᱜᱩ ᱠᱟᱫ ᱛᱟᱵᱚᱱᱟ 392 ᱴᱤ᱾ ᱞᱤᱴᱤᱯᱟᱲᱟ ᱵᱚᱱ ᱧᱮᱞ ᱞᱮᱠᱷᱟᱡ ᱫᱚ, ᱞᱤᱴᱤᱯᱟᱲᱟ ᱦᱮᱢᱞᱟᱞ ᱢᱩᱨᱢᱩ, ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱠᱷᱚᱱ ᱛᱤᱸᱜᱩ ᱠᱟᱱᱟ, ᱡᱟᱦᱟᱸ ᱫᱚ 61,905 ᱴᱤ ᱴᱳᱴᱟᱞ ᱵᱷᱳᱴ ᱟᱹᱜᱩ ᱞᱮᱫᱟ᱾ ᱟᱨ ᱵᱟᱹᱵᱩᱫᱷᱚᱱ ᱢᱩᱨᱢᱩ ᱫᱚ ᱵᱤᱡᱮᱯᱤ ᱠᱟᱱᱟᱭ, ᱡᱟᱦᱟᱸ ᱫᱚ 48,279 ᱴᱤ ᱴᱳᱴᱟᱞ ᱵᱷᱳᱴ ᱮ ᱟᱹᱜᱩ ᱠᱟᱫᱟ᱾ ᱛᱚ ᱦᱮᱢᱞᱟᱞ ᱢᱩᱨᱢᱩ ᱟᱹᱰᱤ ᱞᱟᱦᱟᱨᱮ ᱢᱮᱱᱟᱭᱟ ᱱᱤᱛᱚᱝ ᱫᱚ, ᱡᱟᱦᱟᱸ ᱫᱚ 61,905 ᱴᱳᱴᱟᱞ ᱵᱷᱳᱴ ᱮ ᱟᱹᱜᱩ ᱠᱟᱫᱟ᱾ ᱛᱚ ᱱᱤᱛᱚᱜ ᱫᱚ ᱟᱜᱮ ᱨᱮᱜᱮ ᱢᱮᱱᱟᱭᱟ᱾ ᱧᱮᱞᱮᱫ ᱠᱟᱱ ᱜᱮᱵᱚᱱ ᱦᱟᱸᱜ, ᱞᱟᱦᱟᱜ ᱠᱟᱱᱟᱭ ᱥᱮ ᱛᱟᱭᱚᱢᱚᱜ ᱠᱟᱱᱟ ᱦᱟᱸᱜ, ᱡᱚᱲᱟᱣ ᱛᱟᱦᱮᱱ ᱛᱟᱵᱚᱱ ᱯᱮ᱾ ᱱᱟᱞᱟ ᱨᱮᱵᱚᱱ ᱧᱮᱞ ᱞᱮᱜᱮ᱾ ᱛᱚ ᱱᱟᱞᱟ ᱠᱷᱚᱱ ᱵᱚᱱ ᱧᱮᱞ ᱞᱮᱠᱷᱟᱡ ᱫᱚ ᱨᱚᱵᱤᱱᱫᱨᱚᱱᱟᱛᱷ ᱢᱟᱦᱟᱛᱚ 29,806 ᱵᱷᱳᱴ ᱛᱮ ᱞᱟᱦᱟ ᱜᱮᱛᱟ ᱵᱚᱱᱟ᱾ ᱟᱨ ᱢᱟᱫᱷᱚᱵ ᱪᱚᱸᱫᱽᱨᱚ ᱢᱟᱦᱟᱛᱚ ᱵᱤᱡᱮᱯᱤ ᱥᱮᱫ ᱠᱷᱚᱱ, ᱡᱟᱦᱟᱸ ᱫᱚ 21,515 ᱴᱳᱴᱟᱞ ᱵᱷᱳᱴ ᱮ ᱟᱹᱜᱩ ᱞᱮᱫᱟ᱾ ᱛᱚ ᱱᱩᱠᱤᱱ ᱛᱟᱞᱟᱨᱮ ᱟᱹᱰᱤ ᱡᱳᱨ ᱴᱟᱠᱠᱚᱨ ᱪᱟᱞᱟᱜ ᱠᱟᱱᱟ, ᱡᱟᱦᱟᱸ ᱫᱚ 8,000 ᱨᱮᱭᱟᱜ ᱞᱟᱜᱽᱵᱷᱟᱜᱽ, 8,200 ᱚᱱᱠᱟ ᱞᱟᱜᱽᱵᱷᱟᱜᱽ ᱨᱮᱭᱟᱜ ᱴᱟᱠᱠᱚᱨ ᱪᱟᱞᱟᱜ ᱠᱟᱱᱟ, ᱡᱟᱦᱟᱸ ᱫᱚ ᱨᱚᱵᱤᱱᱫᱨᱚᱱᱟᱛᱷ ᱢᱟᱦᱟᱛᱚ ᱫᱚ ᱞᱟᱦᱟ ᱜᱮᱭᱟ ᱟᱨ ᱢᱟᱫᱷᱚᱵ ᱪᱚᱸᱫᱽᱨᱚ ᱢᱟᱦᱟᱛᱚ ᱫᱚᱭ ᱛᱟᱭᱚᱢ ᱜᱮᱛᱟ ᱵᱚᱱᱟ᱾ ᱛᱚ ᱱᱚᱝᱠᱟ ᱥᱤᱱ ᱢᱮᱱᱟᱜᱼᱟ ᱱᱤᱛᱚᱜ ᱧᱮᱞᱚᱜ ᱠᱟᱱᱟ, ᱡᱟᱦᱟᱸ ᱫᱚ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱡᱩᱢ ᱧᱚᱜ ᱠᱟᱛᱮᱧ ᱧᱮᱞ ᱦᱚᱪᱚᱭᱮᱫ ᱯᱮᱭᱟ᱾ ᱱᱚᱜᱼᱚ ᱱᱚᱝᱠᱟ ᱢᱮᱱᱟᱜᱼᱟ᱾ ᱴᱩᱱᱰᱤ ᱨᱮᱵᱚᱱ ᱧᱮᱞ ᱞᱮᱠᱷᱟᱱ ᱴᱩᱱᱰᱤ ᱠᱷᱚᱱ ᱪᱮᱫ ᱪᱤᱠᱟᱹ ᱠᱟᱱᱟ ᱪᱮᱫ ᱵᱟᱝ᱾ ᱛᱚ ᱢᱟᱛᱷᱩᱨᱟ ᱯᱨᱚᱥᱟᱫᱽ ᱡᱮᱮᱢᱮᱢ ᱠᱟᱱᱟ, ᱡᱟᱦᱟᱸ ᱫᱚ ᱞᱟᱦᱟ ᱟᱠᱟᱱ ᱛᱟᱵᱚᱱᱟᱭ 56,992 ᱵᱷᱳᱴ ᱛᱮ, ᱟᱨ ᱵᱤᱠᱟᱥ ᱠᱩᱢᱟᱨ ᱢᱟᱦᱟᱛᱚ ᱫᱚ 31,988 ᱵᱷᱳᱴ ᱛᱮ ᱴᱳᱴᱟᱞ ᱟᱹᱜᱩ ᱠᱟᱫᱟ, ᱛᱟᱭᱚᱢ ᱜᱮᱭᱟᱭ᱾ ᱟᱨ ᱛᱚ ᱚᱱᱠᱟ ᱥᱤᱱ ᱢᱮᱱᱟᱜᱼᱟ᱾ ᱛᱚ ᱧᱮᱞ ᱠᱮᱜᱼᱟ ᱵᱚᱱ, ᱟᱨ ᱧᱮᱞ ᱫᱟᱲᱮᱭᱟᱜᱼᱟ ᱵᱚᱱ ᱯᱩᱨᱟᱹ ᱦᱟᱨᱟ ᱵᱷᱟᱨᱟ ᱧᱮᱞᱚᱜ ᱠᱟᱱᱟ, ᱡᱟᱦᱟᱸ ᱦᱟᱨᱟ ᱜᱮ ᱧᱮᱞᱚᱜ ᱠᱟᱱᱟ ᱚᱱᱟ ᱫᱚ ᱡᱮᱮᱢᱮᱢ ᱠᱟᱱᱟ, ᱟᱨ ᱡᱟᱦᱟᱸ ᱟᱨᱟᱜ ᱟᱨᱟᱜ ᱧᱮᱞᱚᱜ ᱠᱟᱱ ᱚᱱᱟ ᱫᱚ ᱵᱤᱡᱮᱯᱤ ᱠᱟᱱᱟ᱾ ᱛᱚ ᱱᱚᱜᱼᱚ ᱱᱚᱝᱠᱟ ᱧᱮᱞ ᱫᱟᱲᱮᱭᱟᱜᱼᱟ ᱵᱚᱱ, ᱡᱟᱦᱟᱸ ᱫᱚ ᱡᱮᱮᱢᱮᱢ ᱫᱚ 51 ᱥᱤᱴ ᱴᱳᱴᱟᱞ ᱮ ᱡᱤᱛᱟᱹᱣ ᱞᱟᱦᱟ ᱟᱠᱟᱱᱟ, ᱟᱨ ᱵᱤᱡᱮᱯᱤ ᱫᱚ ᱴᱳᱴᱟᱞ 29 ᱜᱮ ᱟᱹᱜᱩ ᱫᱟᱲᱮ ᱠᱟᱫᱟ᱾ ᱛᱚ ᱱᱚᱰᱮ ᱵᱚᱱ ᱠᱟᱞᱠᱩᱞᱮᱴᱟᱨ ᱞᱮᱠᱷᱟᱡ ᱛᱤᱱᱟᱹᱜ ᱥᱤᱴ ᱨᱮᱭᱟᱜ ᱴᱳᱴᱟᱞ ᱦᱩᱭᱱᱟ? ᱛᱚ ᱱᱚᱰᱮ 51 ᱯᱞᱟᱥ 29, 80 ᱥᱤᱴ ᱨᱮ ᱴᱳᱴᱟᱞ ᱦᱩᱭ ᱠᱟᱱᱟ᱾ ᱮᱠ ᱥᱤᱴ ᱟᱹᱣᱨᱤ ᱞᱮᱠᱷᱟᱜᱼᱟ᱾ ᱦᱮᱸ, ᱴᱷᱤᱠ ᱜᱮᱭᱟ᱾ ᱧᱮᱞᱚᱜ ᱠᱟᱱᱟ ᱛᱤᱱᱟᱹᱜ ᱨᱟᱣᱩᱱᱰ ᱦᱟᱸᱜ ᱵᱟᱹᱠᱤ ᱢᱮᱱᱟᱜᱼᱟ᱾ ᱴᱷᱤᱠ ᱜᱮᱭᱟ, ᱛᱚᱵᱮ ᱢᱤᱫ ᱜᱷᱟᱹᱲᱤ ᱵᱟᱫ ᱞᱟᱭᱤᱵᱷ ᱤᱧ ᱦᱤᱡᱩᱜ ᱠᱟᱱ ᱛᱟᱵᱚᱱᱟ ᱦᱟᱸᱜ᱾